ᱥᱟᱱᱟᱢ ᱠᱚᱜᱮ ᱡᱚᱦᱟᱨ᱾ ᱦᱮᱸ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱢᱟ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱛᱟᱞᱟᱨᱮ ᱱᱚᱣᱟ ᱠᱩᱠᱞᱤ ᱛᱮᱞᱟ ᱟᱠᱷᱲᱟ ᱟᱹᱜᱩ ᱠᱟᱛᱮᱧ ᱦᱮᱡ ᱟᱠᱟᱱᱟ ᱛᱮᱦᱮᱧ ᱫᱚ᱾ ᱟᱫᱚ ᱟᱯᱮ ᱠᱚᱣᱟᱜ ᱠᱩᱠᱞᱤ ᱨᱮᱱᱟᱜ ᱛᱮᱞᱟ ᱮᱢᱟ ᱱᱚᱰᱮ ᱥᱟᱶᱨᱮ ᱢᱮᱱᱟᱭᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱦᱮᱸ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱟᱫᱚ ᱛᱮᱦᱮᱧ ᱫᱚ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱧᱮᱧᱮᱞᱤᱭᱟᱹ ᱠᱚ ᱱᱚᱝᱠᱟ ᱠᱩᱠᱞᱤ ᱠᱚ ᱫᱚᱦᱚ ᱟᱠᱟᱫᱟ᱾ ᱫᱷᱚᱨᱚᱢ ᱢᱟᱱᱰᱤ ᱠᱩᱠᱞᱤ ᱫᱚᱦᱚ ᱟᱠᱟᱫᱟᱭ, ᱜᱚᱢᱠᱮ, ᱥᱚᱦᱨᱟᱭ ᱨᱮ ᱥᱟᱲᱯᱟ ᱮᱱᱮᱡ ᱨᱮᱱ ᱵᱚᱸᱜᱟ ᱵᱩᱨᱩ ᱢᱮᱱᱟᱜ ᱠᱚᱣᱟ ᱥᱮ ᱵᱟᱝᱟ? ᱥᱮ ᱩᱱᱠᱩ ᱦᱚᱸ ᱫᱟᱸᱥᱟᱭ ᱮᱱᱮᱡ ᱞᱮᱠᱟ ᱜᱩᱨᱩ ᱵᱚ ᱩᱰᱩᱝ ᱠᱚᱣᱟ ᱥᱮ ᱵᱚ ᱵᱟᱭ ᱠᱚᱣᱟ? ᱱᱚᱜᱼᱚ ᱱᱟ ᱵᱟᱠᱷᱨᱟ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱟᱫᱚ ᱱᱟᱦᱟᱜ ᱱᱤᱛ ᱫᱷᱟᱹᱨᱤᱡ ᱡᱟᱦᱟᱸᱧ ᱵᱟᱰᱟᱭ ᱟᱠᱟᱫᱟ, ᱡᱮ ᱫᱟᱸᱥᱟᱭ ᱨᱮ ᱡᱟᱦᱟᱸ ᱞᱮᱠᱟ ᱜᱩᱨᱩ ᱢᱮᱱᱟᱜ ᱠᱚ ᱛᱟᱵᱚᱱᱟ, ᱜᱩᱨᱩ ᱵᱚᱱ ᱟᱥᱮᱱ ᱠᱚᱣᱟ, ᱥᱟᱲᱯᱟ ᱨᱮᱫᱚ ᱚᱱᱠᱟ ᱜᱩᱨᱩ ᱠᱚᱣᱟᱜ ᱠᱟᱛᱷᱟ ᱠᱚᱫᱚ ᱵᱟᱝ ᱧᱟᱢ ᱟᱠᱟᱱᱟ ᱟᱨ ᱵᱟᱹᱱᱩᱜ ᱜᱮᱭᱟ᱾ ᱟᱪᱪᱷᱟ᱾ ᱪᱮᱫᱟᱜ ᱥᱮ ᱥᱟᱲᱯᱟ ᱥᱮᱨᱮᱧ ᱨᱮ ᱠᱳᱱᱳ ᱜᱩᱨᱩ ᱠᱚᱣᱟᱜ ᱧᱩᱛᱩᱢ ᱵᱟᱝ ᱦᱤᱡᱩᱜ ᱠᱟᱱᱟ᱾ ᱟᱨ ᱚᱠᱟ ᱴᱷᱮᱱ ᱵᱚᱸᱜᱟ ᱵᱩᱨᱩ ᱠᱟᱛᱮ ᱚᱱᱟ ᱮᱱᱮᱡ ᱵᱚᱱ ᱮᱦᱚᱵ ᱮᱫᱟ, ᱚᱱᱠᱟᱱᱟᱜ ᱠᱟᱛᱷᱟ ᱦᱚᱸ ᱵᱟᱝ ᱦᱤᱡᱩᱜ ᱠᱟᱱᱟ᱾ ᱟᱪᱪᱷᱟ, ᱟᱪᱪᱷᱟ᱾ ᱱᱚᱣᱟ ᱫᱚ ᱠᱩᱲᱤ ᱠᱚᱣᱟᱜ ᱢᱤᱫᱴᱟᱝ ᱥᱚᱦᱨᱟᱭ ᱨᱮᱱᱟᱜ, ᱥᱚᱦᱨᱟᱭ ᱥᱮᱨᱮᱧ ᱛᱮ ᱮᱱᱮᱡ ᱠᱟᱱᱟ᱾ ᱟᱪᱪᱷᱟ᱾ ᱦᱚᱭᱛᱳ ᱚᱠᱟ ᱥᱚᱢᱚᱭ ᱛᱩᱢᱫᱟᱜ ᱴᱟᱢᱟᱠ ᱠᱚᱲᱟ ᱠᱚ ᱵᱟᱠᱚ ᱡᱚᱴᱟᱣ ᱟᱠᱟᱱᱟ, ᱟᱠᱚ ᱛᱮᱜᱮ ᱛᱤ ᱛᱷᱟᱭᱚ ᱛᱟᱞ ᱛᱮᱠᱚ ᱮᱱᱮᱡ ᱠᱮᱫᱟ᱾ ᱚᱱᱟᱜᱮ ᱛᱟᱭᱚᱢ ᱛᱮᱫᱚ ᱦᱚᱭᱛᱳ ᱥᱟᱲᱯᱟ ᱨᱮ ᱡᱟᱦᱟᱸ ᱞᱮᱠᱟᱛᱮ ᱟᱵᱤᱥᱠᱟᱨ ᱠᱟᱱᱟ, ᱤᱧᱟᱹᱜ ᱥᱚᱴᱷᱤᱠ ᱵᱟᱲᱟᱭ ᱵᱟᱹᱱᱩᱜᱼᱟ᱾ ᱟᱪᱪᱷᱟ᱾ ᱛᱚ ᱚᱱᱟ ᱡᱟᱦᱟᱸ ᱫᱟᱸᱥᱟᱭ ᱥᱟᱞᱟᱜ ᱜᱩᱨᱩ ᱨᱮᱱᱟᱜ ᱠᱟᱛᱷᱟ ᱦᱤᱡᱩᱜ ᱠᱟᱱᱟ, ᱚᱱᱠᱟᱱᱟᱜ ᱠᱟᱛᱷᱟ ᱫᱚ ᱠᱟᱹᱡ ᱦᱚᱸ ᱵᱟᱹᱱᱩᱜᱼᱟ ᱱᱚᱰᱮ ᱫᱚ᱾ ᱠᱟᱹᱡ ᱦᱚᱸ ᱵᱟᱹᱱᱩᱜᱼᱟ, ᱟᱪᱪᱷᱟ᱾ ᱚᱱᱟ ᱛᱟᱭᱚᱢ ᱥᱟᱜᱮᱱ ᱠᱤᱥᱠᱩ ᱠᱩᱠᱞᱤ ᱫᱚᱦᱚ ᱟᱠᱟᱫᱟᱭ ᱡᱮ, ᱜᱚᱢᱠᱮ, ᱵᱟᱯᱞᱟ ᱨᱮ ᱥᱟᱥᱟᱝ ᱞᱩᱜᱽᱲᱤ ᱫᱚ ᱪᱮᱫᱟᱜ ᱥᱮ ᱪᱮᱫᱟᱜ ᱵᱚ ᱵᱮᱵᱚᱦᱟᱨᱟ? ᱱᱚᱣᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱫᱚ ᱥᱮᱫᱟᱭ ᱡᱟᱦᱟᱸ ᱞᱮᱠᱟ ᱱᱟᱦᱟᱜ ᱞᱩᱜᱽᱲᱤ ᱠᱚ ᱛᱮᱭᱟᱨ ᱞᱮᱫᱟ, ᱚᱱᱟ ᱫᱚ ᱨᱚᱝᱜᱤᱱ ᱜᱮᱸᱫᱟᱜ ᱠᱚᱛᱚ ᱵᱟᱝᱟ, ᱠᱟᱥᱠᱚᱢ ᱛᱩᱞᱟᱹ ᱨᱮᱱᱟᱜ ᱛᱟᱠᱚᱭ ᱠᱟᱛᱮ ᱥᱟᱫᱟᱜ ᱜᱮ, ᱚᱱᱟ ᱯᱩᱸᱰᱟᱜ ᱜᱮ᱾ ᱯᱩᱸᱰᱟᱜ ᱜᱮ᱾ ᱟᱫᱚ ᱱᱚᱰᱮ ᱟᱵᱚ ᱡᱟᱹᱛᱤ ᱥᱟᱞᱟᱜ ᱥᱟᱥᱟᱝ ᱨᱮᱱᱟᱜ ᱢᱤᱫᱴᱟᱝ ᱥᱚᱢᱯᱚᱨᱠᱚ ᱢᱮᱱᱟᱜᱼᱟ᱾ ᱟᱪᱪᱷᱟ᱾ ᱯᱤᱞᱪᱩ ᱦᱟᱲᱟᱢ ᱯᱤᱞᱪᱩ ᱵᱩᱲᱦᱤ ᱫᱚ ᱦᱟᱸᱥ ᱦᱟᱸᱥᱤᱞ ᱪᱮᱬᱮ ᱦᱚᱯᱚᱱ ᱠᱤᱱ ᱛᱟᱦᱮᱸ ᱠᱟᱱᱟ᱾ ᱥᱤᱬᱤᱡ ᱜᱮᱠᱤᱱ ᱥᱚ ᱠᱟᱱ ᱛᱟᱦᱮᱸᱫ᱾ ᱥᱩᱱᱩᱢ ᱥᱟᱥᱟᱝ ᱚᱡᱚᱜ ᱠᱟᱛᱮ ᱠᱚ ᱥᱩᱫᱽᱫᱷᱚ ᱞᱮᱫ ᱠᱤᱱᱟ᱾ ᱥᱩᱫᱽᱫᱷᱚ ᱞᱮᱫ ᱠᱤᱱᱟ ᱠᱚ᱾ ᱟᱫᱚ ᱚᱱᱟᱛᱮ ᱡᱚᱱᱢᱚ ᱨᱮ ᱟᱵᱚᱣᱟᱜ ᱥᱩᱱᱩᱢ ᱥᱟᱥᱟᱝ ᱪᱚᱞ ᱢᱮᱱᱟᱜᱼᱟ, ᱵᱟᱯᱞᱟ ᱨᱮ ᱪᱚᱞ ᱢᱮᱱᱟᱜᱼᱟ, ᱜᱚᱡ ᱜᱩᱨ ᱨᱮᱦᱚᱸ ᱪᱚᱞ ᱢᱮᱱᱟᱜᱼᱟ ᱥᱩᱱᱩᱢ ᱥᱟᱥᱟᱝ᱾ ᱟᱪᱪᱷᱟ᱾ ᱦᱚᱲ ᱠᱚ ᱜᱚᱡ ᱞᱮᱱᱠᱷᱟᱱ ᱥᱩᱱᱩᱢ ᱥᱟᱥᱟᱝ ᱚᱡᱚᱜ ᱠᱟᱛᱮ ᱠᱚ ᱵᱤᱫᱟᱹᱭ ᱠᱚᱣᱟ᱾ ᱛᱟᱦᱞᱮ ᱚᱱᱠᱟ ᱨᱚᱠᱚᱢ ᱛᱮ ᱵᱟᱯᱞᱟ ᱞᱮᱠᱟᱱ ᱥᱟᱹᱜᱩᱱ ᱠᱟᱹᱢᱤ ᱨᱮ ᱥᱟᱥᱟᱝ ᱞᱩᱜᱽᱲᱤ ᱛᱮ ᱚᱱᱟ ᱜᱮᱸᱫᱟᱜ ᱨᱮᱱᱟᱜ ᱢᱟᱹᱱ ᱵᱚᱱ ᱵᱟᱲᱦᱟᱣᱟ ᱥᱮ ᱜᱮᱸᱫᱟᱜ ᱵᱚᱱ ᱥᱩᱫᱽᱫᱷᱚᱭᱟ᱾ ᱟᱪᱪᱷᱟ᱾ ᱡᱟᱦᱟᱸ ᱯᱩᱸᱰ ᱜᱮᱸᱫᱟᱜ ᱛᱮᱧ ᱠᱟᱛᱮ ᱵᱟᱹᱦᱩ ᱡᱟᱶᱟᱭ ᱵᱚᱱ ᱵᱟᱸᱫᱮ ᱠᱮᱠᱤᱱᱟ ᱦᱩᱱᱟᱹᱝ, ᱚᱱᱟ ᱟᱹᱠᱤᱱ ᱡᱮᱢᱚᱱ ᱥᱩᱱᱩᱢ ᱥᱟᱥᱟᱝ ᱚᱡᱚᱜ ᱠᱟᱛᱮ ᱵᱚᱱ ᱥᱩᱫᱽᱫᱷᱚ ᱟᱠᱟᱫ ᱠᱤᱱᱟ, ᱚᱱᱠᱟ ᱜᱮ ᱞᱩᱜᱽᱲᱤ ᱦᱚᱸ ᱥᱟᱥᱟᱝ ᱛᱮ ᱜᱟᱵᱟ ᱠᱟᱛᱮ ᱵᱚᱱ ᱥᱩᱫᱽᱫᱷᱚᱭᱟ᱾ ᱟᱪᱪᱷᱟ, ᱟᱪᱪᱷᱟ᱾ ᱚᱱᱟᱛᱮ ᱵᱟᱯᱞᱟ ᱨᱮ ᱵᱟᱹᱦᱩ ᱡᱟᱶᱟᱭᱟᱜ ᱡᱟᱦᱟᱸ ᱥᱤᱸᱫᱩᱨ ᱞᱩᱜᱽᱲᱤ ᱵᱚᱱ ᱢᱮᱛᱟᱜ ᱠᱟᱱᱟ, ᱚᱱᱟ ᱫᱚ ᱥᱟᱥᱟᱝ ᱛᱮ ᱜᱟᱵᱟᱣ ᱛᱟᱦᱮᱱᱟ᱾ ᱟᱪᱪᱷᱟ᱾ ᱚᱱᱠᱟᱜᱮ ᱯᱮᱲᱟ ᱱᱮᱣᱛᱟ ᱠᱚᱦᱚᱸ ᱡᱟᱦᱟᱸ ᱵᱚᱱ ᱱᱮᱣᱛᱟᱭᱮᱫ ᱠᱚᱣᱟ, ᱩᱱᱠᱩ ᱦᱚᱸ ᱴᱷᱤᱠ ᱚᱱᱠᱟᱜᱮ ᱚᱱᱟ ᱜᱮᱸᱫᱟᱜ ᱥᱟᱥᱟᱝ ᱛᱮ ᱥᱩᱫᱽᱫᱷᱚ ᱠᱟᱛᱮ ᱜᱮᱵᱚᱱ ᱤᱭᱟᱹ, ᱚᱱᱟ ᱫᱚ ᱟᱹᱰᱤ ᱢᱟᱨᱟᱝ ᱢᱟᱹᱱ ᱡᱤᱱᱤᱥ ᱠᱟᱱᱟ᱾ ᱟᱪᱪᱷᱟ᱾ ᱦᱮᱸ, ᱱᱤᱭᱟᱹ ᱜᱮ ᱦᱟᱸᱜ ᱵᱟᱰᱟᱭ ᱧᱟᱢᱚᱜ ᱠᱟᱱᱟ᱾ ᱟᱪᱪᱷᱟ᱾ ᱚᱱᱟ ᱛᱟᱭᱚᱢ ᱥᱚᱱᱟᱛᱚᱱ ᱢᱟᱱᱰᱤ ᱠᱩᱠᱞᱤ ᱫᱚᱦᱚ ᱟᱠᱟᱫᱟᱭ, ᱜᱚᱢᱠᱮ, ᱵᱟᱯᱞᱟ ᱨᱮ ᱤᱛᱩᱫ ᱥᱤᱸᱫᱩᱨ ᱡᱚᱠᱷᱚᱡ ᱚᱠᱚᱭ ᱧᱩᱛᱩᱢ ᱛᱮ ᱯᱮ ᱫᱷᱟᱣ ᱥᱤᱸᱫᱩᱨ ᱵᱚ ᱜᱤᱰᱤᱭᱟ? ᱚᱱᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱫᱚ ᱱᱟᱦᱟᱜ ᱱᱚᱰᱮ ᱢᱤᱫᱴᱟᱝ ᱠᱟᱛᱷᱟ ᱧᱟᱢ ᱟᱠᱟᱱᱟ ᱵᱤᱱᱛᱤ ᱨᱮ, ᱡᱮ ᱦᱚᱨᱚ ᱨᱟᱡᱽ ᱡᱚᱠᱷᱚᱱ ᱠᱚ ᱛᱚᱞᱮ ᱠᱟᱱᱟ, ᱩᱱᱤ ᱢᱮᱱ ᱞᱮᱫᱟᱭ ᱡᱮ ᱫᱷᱟᱹᱨᱛᱤ ᱨᱮ ᱢᱟᱹᱱᱢᱤ ᱠᱚ ᱵᱚᱥᱚᱵᱟᱥᱟ, ᱟᱨ ᱤᱧ ᱦᱚᱸ ᱫᱤᱯᱤᱞ ᱛᱤᱧ ᱠᱟᱱᱟ, ᱛᱟᱦᱞᱮ ᱤᱧ ᱫᱚ ᱚᱵᱚᱥᱛᱷᱟ ᱪᱮᱫ ᱦᱩᱭᱩᱜ ᱛᱤᱧᱟ? ᱩᱱ ᱨᱮᱠᱚ ᱢᱮᱛᱟᱜ ᱛᱟᱦᱮᱸᱫ, ᱫᱷᱟᱹᱨᱛᱤ ᱨᱮᱱ ᱢᱟᱱᱣᱟ ᱡᱟᱦᱟᱸ ᱜᱮᱠᱚ ᱪᱚᱞᱟ, ᱟᱪᱪᱷᱟ᱾ ᱡᱟᱦᱟᱸ ᱜᱮᱠᱚ ᱪᱚᱞᱟ, ᱯᱳᱭᱞᱳ ᱟᱢ ᱠᱚ ᱮᱢᱟᱢᱟ᱾ ᱟᱫᱚ ᱚᱱᱟᱛᱮ ᱫᱟᱠᱟ ᱩᱛᱩ ᱡᱚᱠᱷᱚᱱ ᱵᱚᱱ ᱡᱚᱢᱟ, ᱠᱟᱹᱡ ᱥᱟᱹᱠᱲᱤ ᱵᱚᱱ ᱜᱤᱰᱤᱭᱟ, ᱢᱤᱫ ᱵᱟᱨ ᱴᱷᱚᱯ, ᱢᱤᱫ ᱵᱟᱨ ᱥᱟᱹᱠᱲᱤ᱾ ᱞᱟᱹᱰᱩ ᱢᱤᱴᱷᱟᱹᱭ ᱠᱚᱦᱚᱸ ᱚᱱᱠᱟᱜᱮ ᱚᱛ ᱨᱮᱵᱚᱱ ᱜᱤᱰᱤᱭᱟ, ᱚᱱᱟ ᱫᱚ ᱵᱤᱱᱟᱹ ᱧᱩᱛᱩᱢ ᱛᱮᱜᱮ᱾ ᱵᱤᱱᱟᱹ ᱧᱩᱛᱩᱢ ᱛᱮ, ᱟᱪᱪᱷᱟ᱾ ᱴᱷᱤᱠ ᱚᱱᱠᱟᱜᱮ ᱤᱛᱩᱫ ᱥᱤᱸᱫᱩᱨ ᱥᱚᱢᱚᱭ ᱩᱱᱤ ᱡᱟᱶᱟᱭ ᱠᱚᱲᱟ ᱚᱱᱟ ᱯᱮ ᱫᱷᱟᱣ ᱡᱟᱦᱟᱸ ᱥᱤᱸᱫᱩᱨᱮ ᱜᱤᱰᱤᱭᱟ, ᱚᱱᱟ ᱫᱚ ᱚᱠᱚᱭ ᱧᱩᱛᱩᱢ ᱠᱟᱛᱮ ᱦᱚᱸ ᱵᱟᱝ᱾ ᱟᱪᱪᱷᱟ᱾ ᱚᱱᱮ ᱡᱮ ᱟᱵᱚ ᱥᱤᱥᱴᱮᱢ ᱢᱤᱫᱴᱟᱝ ᱛᱤᱸᱜᱩᱭᱮᱱᱟ, ᱡᱟᱦᱟᱱᱟᱜ ᱪᱚᱞ ᱢᱟᱲᱟᱝ ᱨᱮ ᱯᱳᱭᱞᱳ ᱚᱛ ᱨᱮᱵᱚᱱ ᱩᱭᱩᱜᱟ, ᱵᱚᱥᱢᱚᱛᱤ ᱨᱮᱵᱚᱱ ᱩᱭᱩᱜᱟ, ᱮᱱᱮ ᱤᱱᱟᱹᱜᱮ ᱥᱤᱥᱴᱮᱢ ᱫᱚ᱾ ᱚᱸᱰᱮ ᱡᱮ ᱫᱷᱟᱹᱨᱛᱤ ᱟᱭᱳ ᱥᱮ ᱦᱚᱨᱚ ᱨᱟᱡᱽ ᱥᱮ ᱢᱟᱨᱟᱝ ᱵᱩᱨᱩ ᱡᱟᱦᱮᱨ, ᱱᱚᱝᱠᱟᱱᱟᱜ ᱪᱮᱫ ᱦᱚᱸ ᱧᱩᱛᱩᱢ ᱫᱚ ᱵᱟᱠᱚ ᱞᱟᱹᱭᱟ, ᱵᱟᱠᱚ ᱚᱬᱦᱮ ᱠᱟᱫᱟ᱾ ᱟᱪᱪᱷᱟ᱾ ᱚᱱᱟ ᱫᱚ ᱦᱟᱱᱮ ᱦᱚᱨᱚ ᱨᱟᱡᱟᱜ ᱡᱟᱦᱟᱸ ᱠᱟᱛᱷᱟ, ᱡᱮ ᱵᱤᱱ ᱧᱩᱛᱩᱢ ᱛᱮ ᱵᱤᱱ ᱵᱚᱸᱜᱟ ᱛᱮ, ᱡᱚᱠᱷᱚᱱ ᱫᱟᱠᱟ ᱡᱚᱢ ᱥᱚᱢᱚᱭ ᱚᱠᱚᱭ ᱵᱟᱵᱚᱱ ᱧᱩᱛᱩᱢᱮ ᱠᱟᱱᱟ? ᱵᱟᱲᱟᱭᱟᱵᱚᱱ ᱦᱚᱨᱚ ᱨᱟᱡᱮ ᱧᱟᱢᱟ᱾ ᱦᱳᱭ᱾ ᱠᱤᱱᱛᱩ ᱫᱟᱠᱟ ᱡᱚᱢ ᱥᱚᱢᱚᱭ ᱡᱚᱠᱷᱚᱱ ᱫᱟᱠᱟ ᱵᱚᱱ, ᱮᱢᱱᱤ ᱥᱟᱫᱷᱟᱨᱚᱱ ᱫᱟᱠᱟ ᱡᱚᱢ ᱥᱚᱢᱚᱭ, ᱜᱤᱰᱤ ᱛᱚᱨᱟ ᱫᱟᱠᱟ ᱫᱚ ᱵᱟᱹᱧ ᱞᱟᱹᱭᱫᱟ᱾ ᱫᱟᱠᱟ ᱡᱚᱠᱷᱚᱱ ᱵᱚᱱ ᱡᱚᱢᱟ, ᱵᱟᱨ ᱥᱟᱹᱠᱲᱤ ᱫᱟᱠᱟ ᱵᱚᱱ ᱥᱟᱵ ᱠᱮᱫ ᱛᱮ ᱩᱛᱩ ᱵᱚᱱ ᱡᱚᱢ ᱠᱮᱫ ᱛᱮᱵᱚᱱ ᱜᱤᱰᱤᱭᱮᱫᱟ᱾ ᱩᱱ ᱠᱤ ᱦᱚᱨᱚ ᱨᱟᱡᱽ ᱵᱚᱱ ᱧᱩᱛᱩᱢ ᱠᱟᱫᱮᱭᱟ? ᱵᱟᱝ᱾ ᱵᱟᱵᱚᱱ ᱧᱩᱛᱩᱢ ᱠᱟᱱᱟ᱾ ᱢᱟᱨᱟᱝ ᱵᱩᱨᱩ ᱵᱚᱱ ᱧᱩᱛᱩᱢ ᱠᱟᱫᱮᱭᱟ? ᱵᱟᱵᱚᱱ ᱧᱩᱛᱩᱢ ᱠᱟᱫᱮᱭᱟ᱾ ᱚᱱᱟ ᱫᱚ ᱟᱵᱚ ᱵᱚᱱ ᱪᱚᱞ ᱢᱟᱲᱟᱝ ᱨᱮ ᱯᱳᱭᱞᱳ ᱱᱚᱜᱼᱚᱭ ᱡᱮ ᱟᱵᱚᱣᱟᱜ ᱠᱨᱤᱛᱚᱜᱽᱜᱚᱛᱟ, ᱟᱪᱪᱷᱟ, ᱱᱚᱣᱟ ᱫᱷᱟᱹᱨᱛᱤ ᱪᱮᱛᱟᱱ ᱨᱮ ᱤᱧ ᱫᱚ ᱠᱨᱤᱛᱚᱜᱽᱜᱚᱛᱟ, ᱚᱱᱟᱛᱮ ᱚᱱᱟ ᱩᱱᱤ ᱧᱩᱛᱩᱢ ᱠᱟᱛᱮ, ᱠᱤᱱᱛᱩ ᱩᱱᱤ ᱵᱟᱵᱚᱱ ᱧᱩᱛᱩᱢᱮ ᱠᱟᱱᱟ᱾ ᱟᱪᱪᱷᱟ, ᱟᱪᱪᱷᱟ᱾ ᱥᱮᱨᱚᱠᱚᱢ ᱜᱮ ᱥᱤᱸᱫᱩᱨ ᱡᱚᱠᱷᱚᱱᱤᱧ ᱪᱚᱞ ᱮᱫᱟ, ᱪᱚᱞ ᱢᱟᱲᱟᱝ ᱨᱮ ᱯᱳᱭᱞᱳ ᱵᱚᱥᱢᱟᱛᱟ ᱨᱤᱧ ᱩᱭᱩᱜᱟ᱾ ᱚᱸᱰᱮ ᱫᱚ ᱚᱠᱚᱭᱟᱜ ᱧᱩᱛᱩᱢ ᱦᱚᱸ ᱜᱩᱨᱩ ᱠᱚᱴᱷᱮᱱ ᱫᱚ ᱵᱟᱝ ᱟᱸᱡᱚᱢ ᱟᱠᱟᱱᱟ᱾ ᱤᱱᱟᱹ ᱛᱟᱭᱚᱢ ᱱᱟᱨᱟᱭᱚᱱ ᱵᱮᱥᱨᱟ ᱠᱩᱠᱞᱤ ᱫᱚᱦᱚ ᱟᱠᱟᱫᱟᱭ, ᱜᱚᱢᱠᱮ, ᱜᱚᱡ ᱜᱩᱨ ᱛᱟᱭᱚᱢ ᱟᱛᱳ ᱥᱩᱫᱽᱫᱷᱚ ᱥᱚᱢᱚᱭ ᱚᱠᱚᱭ ᱚᱠᱚᱭ ᱵᱚᱸᱜᱟ ᱵᱚ ᱵᱚᱸᱜᱟ ᱟᱠᱚᱣᱟ ᱟᱨ ᱚᱠᱚᱭ ᱫᱚᱵᱚ ᱞᱟᱦᱟᱭᱮᱭᱟ ᱥᱮᱵᱚ ᱛᱟᱭᱚᱢᱮᱭᱟ, ᱱᱚᱜᱼᱚ ᱱᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱛᱳ ᱥᱩᱫᱽᱫᱷᱚ ᱥᱚᱢᱚᱭ, ᱢᱮᱱᱫᱚ ᱛᱤᱞᱱᱟᱦᱟᱱ ᱩᱢᱨᱮ, ᱡᱮᱞᱮᱧ ᱰᱟᱦᱟᱨ ᱥᱚᱢᱚᱭ, ᱵᱷᱟᱸᱰᱟᱱ ᱥᱚᱢᱚᱭ, ᱜᱚᱴᱟ ᱜᱮ ᱢᱤᱫ ᱜᱮ ᱛᱟᱵᱚᱱᱟ᱾ ᱟᱪᱪᱷᱟ᱾ ᱜᱚᱴᱟ ᱜᱮ ᱯᱮᱭᱟ ᱥᱟᱠᱟᱢ, ᱯᱮᱭᱟ ᱯᱟᱛᱲᱟ, ᱯᱮᱭᱟ ᱵᱚᱸᱜᱟ᱾ ᱟᱫᱚ ᱱᱩᱠᱩ ᱵᱚᱸᱜᱟ ᱫᱚᱠᱚ ᱦᱩᱭᱩᱜ ᱠᱟᱱᱟ ᱢᱟᱨᱟᱝ ᱵᱩᱨᱩ, ᱯᱩᱨᱩᱫᱷᱩᱞ ᱟᱨ ᱡᱟᱦᱟᱸᱭ ᱛᱮᱦᱮᱧᱮ ᱜᱚᱡ ᱟᱠᱟᱱᱟ ᱩᱱᱤ᱾ ᱟᱪᱪᱷᱟ᱾ ᱟᱨ ᱱᱚᱣᱟ ᱨᱮᱫᱚ ᱢᱟᱲᱟᱝᱚᱜ ᱟᱭ ᱢᱟᱨᱟᱝ ᱵᱩᱨᱩ ᱜᱮ, ᱤᱱᱟᱹ ᱛᱟᱭᱚᱢ ᱛᱟᱦᱮᱱᱟ ᱯᱩᱨᱩᱫᱷᱩᱞ, ᱤᱱᱟᱹ ᱛᱟᱭᱚᱢ ᱡᱟᱦᱟᱸᱭ ᱦᱟᱸᱜ ᱜᱚᱡ ᱟᱠᱟᱱᱟᱭ, ᱟᱭᱳ ᱥᱮ ᱵᱟᱵᱟ, ᱩᱱᱤ ᱫᱚ ᱩᱱᱤ ᱛᱟᱭᱚᱢ᱾ ᱟᱪᱪᱷᱟ᱾ ᱟᱫᱚ ᱱᱚᱰᱮ ᱞᱟᱹᱭ ᱛᱚᱨᱟ ᱞᱟᱹᱠᱛᱤ ᱠᱟᱱᱟ, ᱢᱟᱨᱟᱝ ᱵᱩᱨᱩ ᱫᱚ ᱦᱩᱭᱩᱜ ᱠᱟᱱᱟᱭ ᱵᱚᱸᱜᱟ ᱵᱩᱨᱩ ᱠᱚᱭᱤᱡ ᱡᱷᱚᱛᱚ ᱠᱷᱚᱱᱤᱡ ᱢᱟᱱᱮ ᱫᱟᱲᱮ ᱟᱹᱭᱩᱨᱤᱭᱟᱹ᱾ ᱚᱱᱟᱛᱮ ᱩᱱᱤ ᱫᱚ ᱪᱮᱫ ᱵᱚᱱ ᱢᱮᱛᱟᱭᱟ? ᱥᱚᱵᱚᱭᱠᱷᱤ, ᱚᱞᱨᱟᱣᱩᱱᱰᱟᱨ᱾ ᱟᱪᱪᱷᱟ᱾ ᱡᱟᱦᱮᱨ ᱨᱮᱦᱚᱸ ᱢᱮᱱᱟᱭᱟ, ᱜᱚᱡ ᱜᱩᱨ ᱴᱷᱟᱶ ᱨᱮᱦᱚᱸ ᱢᱮᱱᱟᱭᱟ, ᱪᱷᱩᱛ ᱨᱮ ᱢᱮᱱᱟᱭᱟ, ᱟᱨ ᱥᱩᱫᱽᱫᱷᱚ ᱥᱟᱱᱛᱤ ᱜᱚᱴᱟ ᱜᱮ ᱢᱮᱱᱟᱭᱟ᱾ ᱟᱪᱪᱷᱟ᱾ ᱟᱫᱚ ᱚᱱᱟᱛᱮ ᱢᱟᱨᱟᱝ ᱵᱩᱨᱩᱭ ᱞᱟᱦᱟᱭᱮᱱᱟ᱾ ᱟᱨ ᱯᱩᱨᱩᱫᱷᱩᱞ ᱫᱚ ᱚᱠᱚᱭ ᱠᱟᱱᱟᱭ? ᱯᱩᱨᱩᱫᱷᱩᱞ ᱫᱚ ᱦᱩᱭᱩᱜ ᱠᱟᱱᱟᱭ ᱯᱤᱞᱪᱩ ᱦᱟᱲᱟᱢ, ᱯᱤᱞᱪᱩ ᱵᱩᱲᱦᱤ᱾ ᱟᱪᱪᱷᱟ᱾ ᱩᱱᱠᱤᱱ ᱫᱚ ᱢᱟᱹᱱᱢᱤ ᱠᱚᱨᱮᱱ ᱡᱷᱚᱛᱚ ᱠᱷᱚᱱ ᱯᱨᱚᱛᱷᱚᱢ ᱨᱮᱱ᱾ ᱟᱫᱚ ᱩᱱᱠᱤᱱ ᱦᱚᱸ ᱵᱚᱸᱜᱟ ᱠᱟᱱᱟ ᱠᱤᱱ, ᱱᱩᱭ ᱦᱚᱸ ᱵᱚᱸᱜᱟ ᱠᱟᱱᱟᱭ᱾ ᱥᱤᱨᱡᱚᱱ ᱵᱚᱸᱜᱟ ᱨᱮᱱ ᱢᱟᱨᱟᱝ ᱵᱩᱨᱩ ᱢᱤᱫ ᱦᱚᱲ, ᱟᱨ ᱱᱩᱠᱩ ᱵᱚᱸᱜᱟ ᱨᱮᱱ ᱫᱚ ᱯᱤᱞᱪᱩ ᱦᱟᱲᱟᱢ᱾ ᱟᱪᱪᱷᱟ᱾ ᱟᱫᱚ ᱩᱱᱤ ᱯᱤᱞᱪᱩ ᱦᱟᱲᱟᱢ ᱫᱚ ᱯᱩᱨᱩᱫᱷᱩᱞ ᱧᱩᱛᱩᱢ ᱠᱟᱛᱮ ᱵᱚᱱ ᱮᱢᱟᱭ ᱠᱟᱱᱟ ᱛᱮᱦᱮᱧ ᱫᱚ᱾ ᱟᱨ ᱢᱩᱪᱟᱹᱫ ᱨᱮᱫᱚ ᱡᱟᱦᱟᱸᱭ ᱛᱮᱦᱮᱧ ᱡᱟᱦᱟᱸᱭ ᱵᱚᱱ ᱠᱟᱹᱢᱤ ᱠᱟᱱᱟ, ᱮᱱᱛᱮ ᱡᱟᱦᱟᱸᱭ ᱜᱚᱡ ᱟᱠᱟᱱᱟ ᱟᱭᱳ ᱥᱮ ᱵᱟᱵᱟ, ᱩᱱᱤ ᱦᱟᱸᱜ, ᱱᱩᱠᱩ ᱯᱮᱭᱟ ᱜᱮᱛᱟᱵᱚᱱ ᱵᱚᱸᱜᱟ ᱫᱚ᱾ ᱟᱪᱪᱷᱟ, ᱟᱪᱪᱷᱟ᱾ ᱟᱪᱪᱷᱟ, ᱚᱱᱟ ᱛᱟᱭᱚᱢ ᱥᱟᱹᱨᱤ ᱫᱷᱚᱨᱚᱢ ᱨᱩᱥᱤᱠᱟ ᱵᱚᱞᱞᱟ, 1 ᱱᱚᱢᱵᱚᱨ ᱢᱩᱞᱩᱠ ᱠᱷᱚᱱᱟᱜ, ᱠᱷᱚᱲᱚᱜᱽᱯᱩᱨ, ᱠᱩᱠᱞᱤ ᱫᱚᱦᱚ ᱠᱟᱫᱟᱭ, ᱜᱚᱢᱠᱮ, ᱱᱟᱭᱠᱮ ᱚᱲᱟᱜ ᱨᱮ ᱜᱚᱡ ᱜᱩᱨ ᱞᱮᱱᱠᱷᱟᱱ ᱛᱤᱞ ᱱᱟᱦᱟᱱ ᱠᱟᱛᱮ ᱵᱚᱸᱜᱟ ᱵᱩᱨᱩ ᱜᱟᱱᱚᱜᱼᱟ ᱥᱮ ᱵᱟᱝ? ᱱᱚᱜᱼᱚ ᱱᱚᱣᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱫᱚ ᱦᱤᱥᱟᱹᱵ ᱨᱮ ᱫᱚ ᱵᱟᱝ ᱜᱟᱱᱚᱜᱼᱟ᱾ ᱟᱪᱪᱷᱟ᱾ ᱦᱤᱥᱟᱹᱵ ᱨᱮ ᱞᱟᱹᱭ ᱫᱟᱭ, ᱪᱮᱫᱟᱜ ᱵᱟᱝ ᱜᱟᱱᱚᱜᱼᱟ? ᱡᱩᱫᱤ ᱡᱮᱞᱮᱧ ᱰᱟᱦᱟᱨ ᱟᱨ ᱛᱤᱞ ᱱᱟᱦᱟᱱ ᱠᱟᱛᱮ ᱡᱚᱛᱚ ᱠᱤᱪᱷᱩ ᱜᱮ ᱜᱟᱱ ᱮᱱᱟ, ᱛᱟᱦᱞᱮ ᱵᱷᱟᱸᱰᱟᱱ ᱫᱚ ᱫᱚᱨᱠᱟᱨ ᱵᱟᱹᱱᱩᱜᱼᱟ᱾ ᱟᱪᱪᱷᱟ᱾ ᱟᱨ ᱵᱷᱟᱸᱰᱟᱱ ᱦᱤᱞᱳᱜ ᱵᱚᱱ ᱞᱟᱹᱭ ᱮᱫᱟ ᱡᱮ ᱩᱢᱮᱱ ᱫᱤᱱ ᱫᱚ ᱵᱚᱦᱚᱜ ᱯᱮᱨᱮᱡ ᱛᱚᱨᱚᱡ ᱛᱟᱦᱮᱸ ᱠᱟᱱ ᱛᱟᱠᱚᱣᱟ, ᱞᱩᱛᱩᱨ ᱯᱮᱨᱮᱡ ᱢᱟᱭᱟᱢ, ᱦᱚᱲᱢᱚ ᱯᱮᱨᱮᱡ ᱢᱟᱹᱭᱞᱟᱹ ᱛᱟᱦᱮᱸ ᱠᱟᱱ ᱛᱟᱠᱚᱣᱟ, ᱚᱱᱟ ᱵᱚᱱ ᱞᱟᱹᱭᱮᱫ ᱜᱮᱭᱟ᱾ ᱛᱟᱦᱞᱮ ᱱᱚᱣᱟ ᱢᱟᱛᱚ ᱚᱱᱟ ᱵᱟᱠᱷᱮᱲ ᱨᱮᱜᱮ ᱵᱩᱡᱷᱟᱹᱜ ᱠᱟᱱᱟ ᱡᱮ ᱩᱱᱤ ᱛᱟᱦᱞᱮ ᱪᱷᱩᱛ ᱛᱚᱨᱚᱡ ᱛᱮᱜᱮ ᱵᱚᱸᱜᱟ ᱠᱮᱫᱟᱭ᱾ ᱟᱪᱪᱷᱟ᱾ ᱟᱨ ᱡᱩᱫᱤ ᱯᱷᱟᱨᱪᱟ ᱟᱠᱟᱱ ᱜᱮᱭᱟ, ᱛᱟᱦᱞᱮ ᱫᱚ ᱵᱷᱟᱸᱰᱟᱱ ᱨᱮᱱᱟᱜ ᱞᱟᱹᱠᱛᱤ ᱫᱚ ᱵᱟᱝ ᱦᱤᱡᱩᱜ ᱠᱟᱱᱟ᱾ ᱦᱳᱭ᱾ ᱟᱫᱚ ᱚᱱᱟᱛᱮ ᱱᱚᱣᱟ ᱫᱚ ᱢᱤᱫᱴᱟᱝ ᱚᱠᱛᱚ ᱨᱮ ᱡᱚᱠᱷᱚᱱ ᱫᱤᱥᱚᱢ ᱨᱮ ᱠᱷᱩᱵ ᱦᱩᱞᱩᱥᱛᱩᱨᱤ, ᱠᱷᱩᱵ ᱚᱵᱷᱟᱵ, ᱚᱱᱚᱴᱚᱱ, ᱞᱟᱹᱲᱦᱟᱹᱭ, ᱡᱟᱦᱟᱸ ᱞᱮᱠᱟᱱ ᱚᱠᱛᱚ ᱨᱮᱜᱮ ᱠᱳᱱᱳ ᱨᱚᱠᱚᱢ ᱛᱮ ᱚᱱᱠᱟ ᱠᱟᱹᱢᱤ ᱞᱮᱫᱟ ᱠᱚ᱾ ᱟᱪᱪᱷᱟ᱾ ᱟᱨ ᱫᱤᱱ ᱜᱤᱧ ᱞᱟᱹᱭ ᱠᱟᱫᱟ, ᱤᱧᱟᱹᱜ ᱩᱭᱦᱟᱹᱨ ᱛᱮᱫᱚ ᱛᱤᱞ ᱱᱟᱦᱟᱱ ᱵᱚᱞᱮ ᱫᱚ ᱠᱳᱱᱳ ᱥᱮᱨᱣᱟ ᱵᱟᱹᱱᱩᱜᱼᱟ᱾ ᱵᱤᱱᱛᱤ ᱨᱮ ᱵᱟᱹᱧ ᱧᱟᱢ ᱟᱠᱟᱫᱟ᱾ ᱟᱨ ᱚᱱᱟ ᱨᱮᱱᱟᱜ ᱢᱟᱱᱮ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱮᱱᱦᱚᱸ ᱪᱮᱫᱟᱜ ᱵᱚᱱ ᱛᱤᱞ ᱱᱟᱦᱟᱨᱚᱜ ᱠᱟᱱᱟ, ᱛᱤᱞ ᱱᱟᱦᱟᱨ ᱜᱮᱭᱟ ᱵᱚᱱ? ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱵᱷᱟᱸᱰᱟᱱ ᱫᱚ ᱠᱟᱹᱡ ᱚᱠᱛᱚ ᱞᱟᱜᱟᱜ ᱜᱮᱭᱟ ᱛᱚ ᱛᱮᱭᱟᱨ ᱛᱮ᱾ ᱦᱳᱭ᱾ ᱛᱟᱦᱞᱮ ᱡᱟᱦᱟᱸᱭ ᱜᱚᱡ ᱟᱠᱟᱱᱟ ᱢᱤᱫᱴᱟᱝ ᱢᱟᱱᱣᱟ, ᱚᱱᱟ ᱚᱲᱟᱜ ᱨᱮᱱ ᱚᱝᱥᱚ ᱢᱟᱠᱚ ᱪᱷᱩᱛ ᱟᱠᱟᱱ ᱜᱮ, ᱟᱛᱳ ᱦᱚᱸ ᱪᱷᱩᱛ ᱟᱠᱟᱱᱟ᱾ ᱟᱪᱪᱷᱟ᱾ ᱛᱟᱦᱞᱮ 3 ᱫᱤᱱ ᱵᱟᱠᱚ ᱵᱷᱟᱸᱰᱟᱱᱚᱜ, ᱩᱱ ᱫᱤᱱ ᱟᱛᱳ ᱦᱚᱲ ᱥᱤᱭᱳᱜ ᱵᱟᱠᱚ ᱡᱚᱲᱟᱣ ᱫᱟᱲᱮᱭᱟᱜᱼᱟ, ᱵᱚᱸᱜᱟ ᱵᱩᱨᱩ ᱵᱟᱠᱚ ᱫᱟᱲᱮᱭᱟᱜᱼᱟ, ᱟᱨ ᱥᱤᱸᱫᱩᱨ ᱠᱟᱡᱚᱞ ᱪᱮᱫ ᱦᱚᱸ ᱜᱚᱰ ᱡᱚᱦᱟᱨ ᱠᱚ ᱵᱟᱝ ᱜᱟᱱᱚᱜ ᱟᱛᱳ ᱦᱚᱲᱟᱜ ᱦᱚᱸ᱾ ᱛᱟᱦᱞᱮ ᱩᱱ ᱫᱤᱱ ᱟᱛᱳ ᱦᱚᱲ ᱢᱟᱠᱚ ᱥᱟᱸᱜᱮ ᱜᱮᱭᱟ᱾ ᱛᱟᱦᱞᱮ ᱩᱱ ᱫᱤᱱ ᱯᱟᱞᱚᱱ ᱨᱮ ᱦᱚᱸ ᱠᱚ ᱛᱟᱦᱮᱸ ᱠᱚᱜᱼᱟ᱾ ᱦᱮᱸ᱾ ᱚᱱᱟᱛᱮ ᱵᱷᱟᱸᱰᱟᱱ ᱨᱮᱱᱟᱜ ᱱᱟᱥᱮ ᱛᱮᱫ, ᱟᱪᱪᱷᱟ, ᱢᱟᱱᱮ ᱠᱮᱵᱚᱞ ᱚᱱᱟ ᱠᱟᱲᱮ ᱟᱬᱜᱚ ᱛᱮᱫ ᱫᱚ ᱦᱩᱭᱩᱜ ᱠᱟᱱᱟ ᱛᱤᱞ ᱱᱟᱦᱟᱨ᱾ ᱟᱪᱪᱷᱟ᱾ ᱚᱱᱟ ᱪᱤᱠᱟᱹᱭᱮᱱᱟ? ᱟᱛᱳ ᱛᱮᱫ ᱥᱩᱫᱽᱫᱷᱚᱭᱮᱱᱟ᱾ ᱟᱢ ᱫᱚ ᱠᱤᱱᱛᱩ ᱵᱟᱢ ᱥᱩᱫᱽᱫᱷᱚ ᱟᱠᱟᱱᱟ᱾ ᱡᱩᱫᱤ ᱟᱢᱮᱢ ᱥᱩᱫᱽᱫᱷᱚ ᱟᱠᱟᱱᱟ, ᱛᱟᱦᱞᱮ ᱵᱷᱟᱸᱰᱟᱱ ᱨᱮᱱᱟᱜ ᱫᱚᱨᱠᱟᱨ ᱫᱚ ᱚᱠᱟ ᱴᱷᱮᱱ ᱚᱱᱟ ᱵᱟᱝ ᱵᱩᱡᱷᱟᱹᱜ ᱠᱟᱱᱟ᱾ ᱟᱫᱚ ᱚᱱᱠᱟ ᱞᱮᱠᱟᱛᱮ ᱦᱚᱭᱛᱳ ᱢᱤᱫ ᱵᱟᱨ ᱡᱟᱭᱜᱟ ᱨᱮ ᱚᱱᱠᱟ ᱠᱚ ᱠᱟᱹᱢᱤ ᱠᱟᱫᱟ, ᱵᱟᱠᱚ ᱠᱟᱹᱢᱤ ᱠᱟᱱᱟ᱾ ᱛᱚ ᱱᱤᱛᱚᱜ ᱠᱷᱩᱸᱴᱤᱱᱟᱹᱴᱤ ᱵᱤᱪᱟᱹᱨ ᱞᱮᱠᱷᱟᱱ ᱱᱚᱣᱟ ᱜᱮ ᱵᱟᱰᱟᱭᱚᱜ ᱠᱟᱱᱟ ᱡᱮ ᱩᱱᱤ ᱦᱚᱲ ᱪᱟᱦᱮ ᱱᱟᱭᱠᱮ ᱚᱲᱟᱜ ᱦᱩᱭᱩᱜ ᱟᱨ ᱮᱴᱟᱜ ᱦᱚᱲᱟᱜ ᱦᱚᱸ, ᱵᱟᱭ ᱵᱷᱟᱸᱰᱟᱱ ᱞᱮᱠᱷᱟᱱ ᱵᱟᱭ ᱥᱩᱫᱽᱫᱷᱚᱜ ᱠᱟᱱᱟ᱾ ᱟᱪᱪᱷᱟ᱾ ᱠᱤᱱᱛᱩ ᱡᱟᱦᱟᱸ ᱵᱟᱥᱛᱚᱵ ᱱᱤᱛᱚᱜ ᱵᱚᱱ ᱧᱮᱞ ᱮᱫᱟ, ᱱᱟᱭᱠᱮ ᱵᱟᱫ ᱛᱮ ᱮᱴᱟᱜ ᱦᱚᱲ ᱪᱟᱸᱫᱟ ᱵᱷᱟᱸᱫᱟ ᱵᱚᱱ ᱟᱹᱫᱟᱹᱭ ᱠᱟᱱᱟ, ᱢᱮᱥᱟᱭ ᱠᱟᱱᱟ ᱵᱚᱱ᱾ ᱛᱟᱦᱞᱮ ᱚᱱᱮ ᱡᱮ ᱪᱷᱩᱛ ᱮ ᱯᱷᱮᱲᱟᱣ ᱟᱠᱟᱫ ᱫᱚ, ᱢᱟᱱᱮ ᱛᱤᱞ ᱱᱟᱦᱟᱱ ᱟᱠᱟᱱ ᱫᱚᱭ, ᱢᱟᱱᱮ ᱠᱤᱪᱷᱩ ᱠᱟᱹᱢᱤ ᱫᱚ ᱦᱩᱭ ᱟᱠᱟᱱᱟ᱾ ᱟᱪᱪᱷᱟ᱾ ᱵᱟᱠᱷᱟᱱ ᱯᱟᱹᱦᱤᱞ ᱫᱚ ᱵᱟᱠᱚ ᱢᱮᱥᱟᱭᱮᱫ ᱠᱚ ᱛᱟᱦᱮᱸ ᱠᱟᱱᱟ᱾ ᱟᱫᱚ ᱛᱟᱦᱞᱮ ᱚᱱᱠᱟᱱ ᱚᱵᱚᱥᱛᱷᱟ ᱨᱮ ᱯᱟᱲᱟᱣ ᱟᱠᱟᱱᱟ ᱵᱚᱱ, 10 ᱵᱚᱪᱷᱚᱨ, 5 ᱵᱚᱪᱷᱚᱨ ᱵᱟᱭ ᱵᱷᱟᱸᱰᱟᱱᱚᱜ ᱠᱟᱱᱟ᱾ ᱛᱟᱦᱞᱮ ᱩᱱᱫᱤᱱ ᱚᱱᱟ ᱵᱷᱮᱜᱟᱨ ᱨᱮ ᱫᱚᱦᱚ, ᱚᱱᱟ ᱠᱚᱦᱚᱸ ᱟᱹᱰᱤ ᱤᱭᱟᱹ᱾ ᱦᱳᱭ᱾ ᱟᱫᱚ ᱱᱚᱣᱟ ᱫᱚ ᱦᱟᱸᱜ ᱠᱟᱹᱡ ᱚᱱᱠᱟ ᱛᱟᱨᱟ ᱛᱟᱨᱟ ᱨᱮᱜᱮ ᱛᱟᱦᱮᱸ ᱦᱚᱪᱚᱣᱟᱱ ᱛᱟᱦᱮᱱ ᱠᱟᱱ ᱜᱮᱭᱟ᱾ ᱢᱤᱫᱴᱟᱝ ᱜᱚᱴᱟ ᱵᱩᱴᱟᱹ ᱦᱤᱡᱩᱜ ᱛᱟᱵᱚᱱᱟ ᱡᱮ ᱱᱤᱱᱟᱹᱜ ᱫᱤᱱ ᱛᱮ ᱵᱷᱟᱸᱰᱟᱱ᱾ ᱟᱪᱪᱷᱟ᱾ ᱮᱵᱚᱝ ᱚᱱᱟ ᱠᱤᱪᱷᱩ ᱠᱤᱪᱷᱩ ᱮᱞᱟᱠᱟ ᱨᱮ ᱢᱮᱱᱟᱜ ᱜᱮᱭᱟ ᱡᱮ ᱩᱱᱤ ᱫᱚ ᱵᱷᱟᱸᱰᱟᱱ ᱛᱮᱜᱮ ᱦᱩᱭᱩᱜ ᱛᱟᱭᱟ᱾ ᱟᱪᱪᱷᱟ, ᱟᱪᱪᱷᱟ᱾ ᱨᱮᱸᱜᱮᱡ ᱨᱮᱦᱚᱸ ᱚᱨᱮᱡ ᱨᱮᱦᱚᱸ ᱵᱷᱟᱸᱰᱟᱱᱚᱜᱼᱟᱭ᱾ ᱦᱚᱭ 15 ᱫᱤᱱ, ᱵᱟᱠᱷᱟᱱ 20 ᱫᱤᱱ, ᱵᱟᱠᱷᱟᱱ ᱢᱤᱫ ᱪᱟᱸᱫᱚ ᱵᱷᱤᱛᱨᱤ ᱨᱮᱜᱮ ᱵᱷᱟᱸᱰᱟᱱᱚᱜᱼᱟᱭ᱾ ᱵᱷᱟᱸᱰᱟᱱ ᱞᱮᱱᱠᱷᱟᱱ ᱟᱫᱚ ᱡᱚᱛᱚ ᱠᱤᱪᱷᱩ ᱜᱟᱱᱚᱜ ᱛᱟᱭᱟ᱾ ᱟᱪᱪᱷᱟ᱾ ᱩᱱ ᱫᱤᱱ ᱫᱚ ᱩᱵ ᱦᱚᱸ ᱵᱟᱭ ᱦᱚᱭᱚᱜ, ᱫᱟᱹᱲᱦᱤ ᱦᱚᱸ ᱵᱟᱭ ᱦᱚᱭᱚᱜ, ᱡᱤᱞ ᱦᱚᱸ ᱵᱟᱭ ᱡᱚᱢ, ᱟᱨ ᱥᱤᱸᱫᱩᱨ ᱠᱟᱡᱚᱞ ᱢᱟ ᱵᱟᱝᱜᱮ᱾ ᱵᱟᱝᱜᱮ᱾ ᱟᱫᱚ ᱟᱵᱚ ᱫᱚᱵᱚᱱ ᱪᱤᱠᱟᱹ ᱠᱟᱫᱟ? ᱛᱤᱞ ᱱᱟᱦᱟᱱ ᱟᱨ ᱡᱮᱞᱮᱧ ᱰᱟᱦᱟᱨ ᱠᱷᱟᱱ ᱡᱚᱛᱚ ᱠᱤᱪᱷᱩ ᱜᱟᱱ ᱱᱟ᱾ ᱟᱫᱚ ᱡᱟᱦᱟᱸ ᱦᱤᱞᱳᱜ ᱜᱤᱨᱟᱹ ᱛᱚᱞ ᱟᱠᱟᱫ, ᱩᱱ ᱠᱷᱚᱱᱮ ᱯᱟᱞᱚᱱ ᱫᱟ᱾ ᱱᱚᱣᱟ ᱟᱢᱫᱟ ᱜᱩᱨᱩ ᱠᱚ ᱞᱟᱹᱭ, ᱵᱷᱟᱜᱮ ᱵᱷᱟᱜᱮ ᱜᱩᱨᱩ ᱠᱚ ᱢᱮᱱ ᱠᱟᱫᱟ᱾ ᱦᱮᱸ, ᱦᱮᱸ᱾ ᱛᱟᱦᱞᱮ ᱤᱧᱤᱧ ᱢᱮᱱᱟ, ᱡᱩᱫᱤ ᱜᱤᱨᱟᱹ ᱛᱚᱞ ᱛᱮᱜᱮ ᱪᱷᱩᱛ ᱮᱱᱟ, ᱜᱤᱨᱟᱹ ᱛᱚᱞ ᱛᱮᱜᱮ ᱡᱩᱫᱤ ᱪᱷᱩᱛ ᱮᱱᱟ, ᱛᱟᱦᱞᱮ ᱜᱤᱨᱟᱹ ᱵᱟᱝ ᱛᱚᱞ ᱞᱮᱠᱷᱟᱱ ᱜᱮ ᱛᱚ ᱵᱷᱟᱜᱮ ᱠᱚᱜᱼᱟ᱾ ᱟᱪᱪᱷᱟ᱾ ᱜᱤᱨᱟᱹ ᱛᱚᱞ ᱞᱮᱠᱷᱟᱱ᱾ ᱦᱚᱲᱮ ᱜᱚᱡ ᱟᱠᱟᱱ ᱛᱮᱢ ᱪᱷᱩᱛ ᱟᱠᱟᱱᱟ, ᱦᱮᱸ, ᱥᱮ ᱜᱤᱨᱟᱹᱢ ᱛᱚᱞ ᱠᱮᱫ ᱛᱮᱢ ᱪᱷᱩᱛ ᱟᱠᱟᱱᱟ? ᱴᱷᱤᱠ ᱜᱮᱭᱟ, ᱱᱚᱜᱼᱚᱭ ᱯᱮ ᱟᱸᱡᱚᱢ ᱠᱮᱫ ᱛᱟᱵᱚᱱᱟ ᱛᱮᱦᱮᱧᱟᱜ ᱠᱩᱠᱞᱤ ᱛᱮᱞᱟ ᱟᱠᱷᱲᱟ᱾ ᱟᱹᱰᱤ ᱪᱮᱦᱨᱟ ᱛᱮᱦᱮᱧᱟᱜ ᱠᱩᱠᱞᱤ ᱨᱮᱱᱟᱜ ᱛᱮᱞᱟ ᱠᱚ ᱮᱢ ᱠᱮᱫ ᱛᱟᱵᱚᱱᱟ᱾ ᱢᱟ ᱛᱟᱦᱚᱞᱮ ᱛᱮᱦᱮᱧᱟᱜ ᱠᱩᱠᱞᱤ ᱛᱮᱞᱟ ᱟᱠᱷᱲᱟ ᱱᱚᱰᱮ ᱢᱩᱪᱟᱹᱫ ᱦᱩᱭᱩᱜ ᱠᱟᱱᱟ᱾ ᱧᱟᱯᱟᱢ ᱟᱵᱚᱱ ᱫᱟᱨᱟᱭ ᱠᱟᱱ ᱟᱨ ᱢᱤᱫᱴᱟᱝ ᱠᱩᱠᱞᱤ ᱛᱮᱞᱟ ᱟᱠᱷᱲᱟ ᱨᱮ᱾ ᱤᱱᱟᱹ ᱜᱷᱟᱹᱲᱤᱡ ᱥᱟᱱᱟᱢ ᱠᱚᱜᱮ ᱢᱟ ᱱᱟᱯᱟᱭ ᱛᱟᱦᱮᱱ ᱛᱟᱵᱚᱱ ᱯᱮ᱾ ᱥᱟᱱᱟᱢ ᱠᱚᱜᱮ ᱢᱟ ᱡᱚᱦᱟᱨ ᱥᱟᱶᱛᱮ᱾ ᱦᱮᱸ, ᱢᱟ ᱡᱚᱦᱟᱨ, ᱡᱚᱦᱟᱨ᱾